ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱱᱣᱟ ᱡᱩᱰᱟᱹᱥᱤ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚᱵᱮ ᱜᱟᱛᱮ ᱠᱚ, ᱟᱯᱮ ᱠᱚ ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱱᱤᱭᱟᱹ ᱠᱚ ᱫᱤᱱ ᱨᱮ ᱟᱯᱮ ᱢᱚᱡᱽ ᱟᱨ ᱱᱟᱯᱟᱭ ᱜᱮ ᱦᱮᱱᱟᱜ ᱯᱮᱭᱟ, ᱟᱨ ᱤᱧ ᱦᱚᱸ ᱢᱚᱡᱽ ᱟᱨ ᱱᱟᱯᱟᱭ ᱜᱮ ᱦᱮᱱᱟᱹᱧ ᱛᱟᱵᱚᱱᱟ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧᱟᱜ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱡᱮ ᱱᱤᱭᱟᱹ ᱠᱚ ᱥᱚᱢᱚᱭ ᱨᱮ ᱥᱮ ᱱᱤᱭᱟᱹ ᱠᱚ ᱫᱤᱱ ᱨᱮ ᱤᱥᱟᱹᱭ ᱫᱷᱚᱨᱚᱢ ᱢᱟᱱᱟᱣ ᱠᱚ ᱵᱚᱭᱦᱟ ᱢᱤᱥᱨᱟ ᱠᱚ ᱛᱤᱱᱟᱹᱜ ᱢᱩᱥᱠᱤᱞ ᱨᱮ ᱢᱮᱱᱟᱜ ᱠᱚᱣᱟ, ᱛᱤᱱᱟᱹᱜ ᱡᱚᱞᱚᱱ ᱨᱮ ᱢᱮᱱᱟᱜ ᱠᱚᱣᱟ, ᱛᱤᱱᱟᱹᱜ ᱱᱚᱣᱟ ᱵᱷᱟᱨᱚᱛ ᱫᱤᱥᱚᱢ ᱨᱮ ᱟᱹᱰᱤ ᱢᱩᱥᱠᱤᱞ ᱨᱮ ᱢᱮᱱᱟᱜ ᱠᱚᱣᱟ, ᱚᱠᱟ ᱠᱚ ᱡᱟᱭᱜᱟ ᱨᱮ ᱪᱮᱫ ᱞᱮᱠᱟ ᱠᱚ ᱯᱟᱨᱮᱥᱟᱱᱮᱫ ᱠᱚᱣᱟ, ᱪᱮᱫᱟᱜ ᱠᱚ ᱯᱟᱨᱮᱥᱟᱱᱮᱫ ᱠᱚᱣᱟ ᱟᱨ ᱚᱠᱚᱭ ᱠᱚ ᱯᱟᱨᱮᱥᱟᱱ ᱠᱟᱱᱟ, ᱱᱚᱣᱟ ᱠᱚ ᱵᱟᱠᱷᱨᱟ ᱛᱮᱜᱮ ᱱᱚᱣᱟ ᱛᱮᱦᱮᱧᱟᱜ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ᱾ ᱛᱚᱵᱮ ᱜᱟᱛᱮ ᱠᱚ, ᱥᱟᱹᱨᱤᱜᱮ ᱱᱚᱣᱟ ᱵᱷᱟᱨᱚᱛ ᱫᱤᱥᱚᱢ ᱫᱚ ᱢᱤᱫᱴᱮᱱ ᱟᱹᱰᱤ ᱢᱚᱡᱽ ᱫᱤᱥᱚᱢ ᱠᱟᱱᱟ᱾ ᱟᱨ ᱱᱚᱣᱟ ᱫᱤᱥᱚᱢ ᱨᱮᱫᱚ ᱫᱷᱚᱨᱚᱢ ᱱᱤᱨᱯᱮᱠᱷ ᱫᱮᱥ ᱠᱟᱱᱟ, ᱡᱟᱦᱟᱸ ᱨᱮᱫᱚ ᱥᱟᱱᱟᱢ ᱫᱷᱚᱨᱚᱢ ᱠᱚ ᱢᱟᱱᱟᱣ ᱵᱟᱛᱟᱣ ᱫᱟᱲᱮᱭᱟᱜᱼᱟ᱾ ᱱᱚᱣᱟ ᱫᱚ ᱥᱚᱝᱵᱤᱫᱷᱟᱱ ᱨᱮ ᱚᱞ ᱟᱠᱟᱱᱟ᱾ ᱡᱟᱦᱟᱸᱭ ᱜᱮ ᱥᱮ ᱡᱟᱦᱟᱸᱭ ᱦᱚᱲ ᱜᱮ ᱡᱟᱦᱟᱸᱴᱟᱜ ᱫᱷᱚᱨᱚᱢ ᱜᱮ ᱠᱩᱥᱤᱭᱟᱜ, ᱚᱱᱟ ᱫᱷᱚᱨᱚᱢ ᱜᱮ ᱩᱱᱤᱭᱮ ᱢᱟᱱᱟᱣᱟ ᱟᱨ ᱚᱱᱟ ᱫᱷᱚᱨᱚᱢ ᱨᱮᱜᱮ ᱩᱱᱤᱭᱮ ᱯᱩᱡᱟᱹ ᱯᱟᱴᱟ᱾ ᱱᱚᱣᱟ ᱫᱚ ᱥᱚᱝᱵᱤᱫᱷᱟᱱ ᱨᱮ ᱚᱞ ᱢᱮᱱᱟᱜᱼᱟ, ᱡᱟᱦᱟᱸ ᱫᱚ ᱟᱨᱴᱤᱠᱟᱞ 25 ᱨᱮ ᱚᱞ ᱢᱮᱱᱟᱜᱼᱟ᱾ ᱡᱟᱦᱟᱸᱭ ᱫᱚ ᱟᱯᱱᱟᱨᱟᱜ ᱫᱷᱚᱨᱚᱢ ᱡᱟᱦᱟᱸᱴᱟᱜ ᱮ ᱠᱩᱥᱤᱭᱟᱜ ᱠᱟᱱ, ᱩᱱᱤ ᱚᱱᱟ ᱫᱷᱚᱨᱚᱢᱮ ᱢᱟᱱᱟᱣ ᱵᱟᱛᱟᱣᱟ ᱥᱮ ᱫᱮᱣᱟ ᱥᱮᱣᱟᱭᱟ ᱚᱱᱟ ᱫᱷᱚᱨᱚᱢ ᱨᱮ᱾ ᱟᱨ ᱟᱭᱟᱜ ᱫᱷᱚᱨᱚᱢ ᱡᱩᱫᱤ ᱢᱮᱱᱠᱷᱟᱱ ᱮᱴᱟᱜ ᱦᱚᱲ ᱴᱷᱮᱱ ᱦᱚᱸᱭ ᱞᱟᱹᱭ ᱯᱟᱥᱱᱟᱣ ᱫᱟᱲᱮᱭᱟᱜᱼᱟ ᱥᱮ ᱞᱟᱹᱭ ᱦᱟᱹᱴᱤᱧ ᱫᱟᱲᱮᱭᱟᱜᱼᱟ, ᱚᱱᱟ ᱨᱮᱭᱟᱜ ᱦᱚᱸ ᱥᱚᱝᱵᱤᱫᱷᱟᱱ ᱚᱫᱷᱤᱠᱟᱨ ᱩᱱᱤ ᱮᱢᱟᱭ ᱠᱟᱱᱟ᱾ ᱢᱮᱱᱠᱷᱟᱱ ᱵᱷᱟᱨᱚᱛ ᱫᱤᱥᱚᱢ ᱨᱮ ᱱᱤᱛᱚᱜ ᱱᱚᱝᱠᱟ ᱦᱟᱞᱚᱛ ᱵᱤᱜᱽᱲᱟᱹᱣ ᱟᱠᱟᱱᱟ ᱥᱮ ᱱᱚᱝᱠᱟ ᱢᱟᱱᱮ ᱠᱤ ᱥᱤᱪᱩᱭᱮᱥᱚᱱ ᱦᱩᱭ ᱟᱠᱟᱱᱟ ᱡᱮ ᱡᱟᱹᱥᱛᱤ ᱠᱟᱭᱛᱮ ᱤᱥᱟᱹᱭ ᱫᱷᱚᱨᱚᱢ ᱢᱟᱱᱟᱣ ᱦᱚᱲ ᱠᱚ ᱴᱟᱨᱜᱮᱴ ᱴᱷᱤᱠ ᱠᱟᱜ ᱠᱚᱣᱟ ᱟᱨ ᱱᱩᱠᱩ ᱫᱚ ᱯᱩᱨᱟᱹᱯᱩᱨᱤ ᱠᱚ ᱥᱟᱱᱛᱟᱣᱮᱫ ᱠᱚᱣᱟ, ᱯᱩᱨᱟᱹᱯᱩᱨᱤ ᱠᱚ ᱯᱟᱨᱮᱥᱟᱱ ᱪᱟᱵᱟᱭᱮᱫ ᱠᱚᱣᱟ᱾ ᱭᱟᱦᱟᱸ ᱛᱟᱠ ᱠᱤ ᱩᱱᱠᱩ ᱟᱠᱚ ᱡᱟᱦᱟᱸ ᱠᱚ ᱵᱤᱱᱛᱤᱭᱟ ᱥᱮ ᱡᱟᱦᱟᱸ ᱠᱚ ᱢᱤᱴᱤᱝᱟ, ᱜᱤᱨᱡᱟᱹᱜ ᱟᱠᱚ, ᱚᱲᱟᱜ ᱨᱮᱠᱚ ᱜᱤᱨᱡᱟᱹᱜ ᱠᱟᱱᱟ, ᱚᱱᱟ ᱨᱮᱦᱚᱸ ᱩᱱᱠᱩ ᱥᱟᱱᱛᱤ ᱛᱮ ᱵᱟᱝ ᱠᱚ ᱢᱟᱱᱟᱣ ᱦᱚᱪᱚ ᱟᱠᱚ ᱠᱟᱱᱟ᱾ ᱟᱫᱚ ᱱᱚᱣᱟ ᱫᱚ ᱚᱠᱚᱭᱟᱜ ᱠᱟᱹᱢᱤ ᱠᱟᱱᱟ ᱟᱨ ᱪᱮᱫ ᱞᱟᱹᱜᱤᱫ ᱱᱚᱝᱠᱟ ᱠᱚ ᱠᱟᱹᱢᱤᱭᱮᱫ ᱠᱟᱱᱟ, ᱱᱚᱣᱟ ᱠᱚ ᱵᱟᱠᱷᱨᱟ ᱛᱮᱜᱮ ᱟᱵᱚ ᱛᱮᱦᱮᱧᱟᱜ ᱱᱚᱣᱟ ᱵᱷᱤᱰᱤᱭᱳ ᱨᱮ ᱯᱩᱨᱟᱹᱯᱩᱨᱤ ᱵᱤᱥᱛᱟᱨ ᱛᱮᱵᱚᱱ ᱜᱟᱞᱢᱟᱨᱟᱜᱼᱟ᱾ ᱟᱫᱚ ᱫᱮᱞᱟ ᱵᱚᱱ ᱛᱚᱵᱮ ᱵᱤᱱᱟᱹ ᱵᱤᱞᱚᱢ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱞᱮᱜᱮ᱾ ᱛᱚᱵᱮ ᱜᱟᱛᱮ ᱠᱚ, ᱥᱟᱹᱨᱤᱜᱮ ᱛᱮᱦᱮᱧ ᱱᱚᱣᱟ ᱵᱷᱟᱨᱚᱛ ᱫᱤᱥᱚᱢ ᱨᱮ ᱥᱚᱝᱵᱤᱫᱷᱟᱱ ᱨᱮᱫᱚ ᱚᱞ ᱢᱮᱱᱟᱜᱼᱟ, ᱱᱚᱣᱟ ᱫᱚ ᱫᱷᱚᱨᱚᱢ ᱱᱤᱨᱯᱮᱠᱷ ᱫᱮᱥ ᱠᱟᱱᱟ, ᱥᱟᱱᱟᱢ ᱞᱮᱠᱟᱱᱟᱜ ᱫᱷᱚᱨᱚᱢ ᱵᱚᱱ ᱢᱟᱱᱟᱣ ᱫᱟᱲᱮᱭᱟᱜᱼᱟ᱾ ᱦᱚᱲ ᱟᱯᱱᱟᱨ ᱤᱪᱪᱷᱟ ᱚᱱᱩᱥᱟᱨ ᱱᱚᱰᱮ ᱟᱭᱢᱟ ᱞᱮᱠᱟᱱᱟᱜ ᱫᱷᱚᱨᱚᱢ ᱠᱚ ᱢᱟᱱᱟᱣᱮᱫ ᱠᱟᱱ ᱜᱮᱭᱟ, ᱡᱟᱦᱟᱱ ᱫᱤᱠᱠᱟᱹᱛ ᱫᱚ ᱵᱟᱹᱱᱩᱜᱼᱟ᱾ ᱢᱮᱱᱠᱷᱟᱱ ᱱᱚᱰᱮ ᱛᱮᱦᱮᱧ ᱱᱚᱣᱟ ᱵᱷᱟᱨᱚᱛ ᱫᱤᱥᱚᱢ ᱨᱮ ᱤᱥᱟᱹᱭ ᱦᱚᱲ ᱠᱚ ᱟᱹᱰᱤ ᱢᱩᱥᱠᱤᱞ ᱨᱮ ᱥᱮ ᱟᱹᱰᱤ ᱯᱟᱨᱮᱥᱟᱱ ᱨᱮ ᱢᱮᱱᱟᱜ ᱠᱚᱣᱟ᱾ ᱪᱮᱫᱟᱜ ᱥᱮ ᱩᱱᱠᱩ ᱫᱚ ᱟᱹᱰᱤ ᱞᱮᱠᱟᱱᱟᱜ ᱟᱨᱳᱯ ᱠᱚ ᱞᱟᱜᱟᱣ ᱟᱠᱚ ᱠᱟᱱᱟ ᱟᱨ ᱩᱱᱠᱩ ᱛᱚᱞᱮᱫ ᱠᱚᱣᱟ ᱠᱚ, ᱫᱟᱞᱮᱫ ᱠᱚᱣᱟ ᱠᱚ᱾ ᱟᱠᱚᱣᱟᱜ ᱡᱟᱦᱟᱸ ᱜᱤᱨᱡᱟᱹ ᱥᱛᱷᱟᱱ ᱠᱟᱱᱟ ᱥᱮ ᱡᱟᱦᱟᱸ ᱫᱮᱣᱟ ᱥᱮᱣᱟ ᱥᱛᱷᱟᱱ ᱠᱟᱱᱟ, ᱚᱸᱰᱮ ᱵᱚᱞᱚ ᱠᱟᱛᱮ ᱩᱱᱠᱩ ᱵᱟᱠᱚ ᱫᱮᱣᱟ ᱥᱮᱣᱟ ᱦᱚᱪᱚ ᱟᱠᱚ ᱠᱟᱱᱟ᱾ ᱟᱨ ᱱᱩᱠᱩ ᱫᱚᱠᱚ ᱦᱩᱭᱩᱜ ᱠᱟᱱᱟ RSS, Bajrang ᱫᱚᱞ᱾ ᱱᱩᱠᱩᱣᱟᱜ ᱠᱟᱹᱢᱤ ᱫᱚ ᱠᱟᱱᱟ ᱱᱩᱠᱩ ᱤᱥᱟᱹᱭ ᱦᱚᱲ ᱠᱚ ᱟᱠᱚᱣᱟᱜ ᱡᱟᱦᱟᱸ ᱫᱮᱣᱟ ᱥᱮᱣᱟ ᱠᱟᱹᱢᱤ ᱠᱟᱱ, ᱚᱱᱟ ᱵᱟᱝ ᱠᱟᱹᱢᱤ ᱦᱚᱪᱚ ᱟᱠᱚ ᱟᱨ ᱱᱩᱠᱩ ᱫᱚ ᱤᱥᱟᱹᱭ ᱫᱷᱚᱨᱚᱢ ᱠᱷᱚᱱ ᱦᱤᱱᱫᱩ ᱫᱷᱚᱨᱚᱢ ᱛᱮ ᱟᱹᱜᱩ ᱠᱚ᱾ ᱪᱮᱫᱟᱜ ᱥᱮ ᱱᱩᱠᱩᱣᱟᱜ ᱢᱮᱱ ᱢᱟᱠᱥᱚᱫ ᱫᱚ ᱱᱚᱣᱟ ᱠᱟᱱᱟ ᱡᱮ ᱱᱩᱠᱩ ᱤᱥᱟᱹᱭ ᱦᱚᱲ ᱫᱚ ᱱᱚᱰᱮ ᱵᱤᱫᱮᱥᱤ ᱫᱷᱚᱨᱚᱢ ᱠᱚ ᱢᱟᱱᱟᱣᱮᱫ ᱠᱟᱱᱟ ᱟᱨ ᱱᱩᱠᱩ ᱫᱚ ᱢᱤᱫ ᱫᱤᱱ ᱦᱤᱞᱳᱜ ᱱᱚᱣᱟ ᱵᱷᱟᱨᱚᱛ ᱫᱮᱥ ᱠᱚ ᱜᱩᱞᱟᱹᱢᱟ ᱦᱩᱱᱟᱹᱝ᱾ ᱟᱫᱚ ᱵᱚᱭᱦᱟ ᱢᱤᱥᱨᱟ ᱠᱚ, ᱱᱚᱝᱠᱟᱱ ᱠᱟᱛᱷᱟ ᱫᱚ ᱪᱮᱫ ᱦᱚᱸ ᱵᱟᱝ ᱠᱟᱱᱟ᱾ ᱚᱠᱚᱭ ᱦᱚᱸ ᱱᱚᱣᱟ ᱵᱷᱟᱨᱚᱛ ᱫᱤᱥᱚᱢ ᱱᱤᱛᱚᱜ ᱱᱚᱰᱮ ᱡᱟᱦᱟᱸᱭ ᱛᱟᱦᱮᱱ ᱠᱟᱱ, ᱩᱱᱠᱩ ᱦᱚᱲ ᱫᱚ ᱵᱟᱝ ᱠᱚ ᱜᱩᱞᱟᱹᱢ ᱫᱟᱲᱮᱭᱟᱜᱼᱟ᱾ ᱤᱥᱟᱹᱭ ᱫᱷᱚᱨᱚᱢ ᱡᱟᱦᱟᱸᱭ ᱠᱚ ᱢᱟᱱᱟᱣᱮᱫ ᱠᱟᱱ, ᱰᱷᱮᱨ ᱠᱟᱭᱛᱮ ᱱᱤᱛᱚᱜ ᱯᱩᱨᱳᱦᱤᱛ ᱠᱚ, ᱡᱟᱦᱟᱸᱭ ᱫᱚ ᱟᱹᱭᱩᱨ ᱠᱚᱠᱚ ᱢᱮᱛᱟᱣ ᱠᱚ ᱠᱟᱱ, ᱡᱟᱦᱟᱸᱭ ᱫᱚ ᱱᱟᱭᱠᱮ ᱠᱚᱠᱚ ᱢᱮᱛᱟᱣ ᱠᱚ ᱠᱟᱱ, ᱥᱮ ᱡᱟᱦᱟᱸᱭ ᱫᱚ ᱯᱟᱥᱴᱚᱨ ᱠᱚᱠᱚ ᱢᱮᱛᱟᱣ ᱠᱚ ᱠᱟᱱ, ᱩᱱᱠᱩ ᱫᱚ ᱱᱤᱛᱚᱜ ᱮᱠᱮᱱ ᱵᱷᱟᱨᱚᱛ ᱫᱤᱥᱚᱢ ᱨᱮᱱ ᱜᱮ ᱢᱮᱱᱟᱜ ᱠᱚᱣᱟ᱾ ᱵᱟᱦᱨᱮ ᱫᱤᱥᱚᱢ ᱨᱮᱱ ᱱᱚᱰᱮ ᱫᱚ ᱱᱤᱛᱚᱜ ᱵᱚᱦᱩᱛ ᱠᱚᱢ ᱜᱮ ᱢᱮᱱᱟᱜ ᱠᱚᱣᱟ᱾ ᱪᱮᱫᱟᱜ ᱥᱮ ᱵᱷᱟᱨᱚᱛ ᱫᱤᱥᱚᱢ ᱨᱮᱱ ᱦᱚᱲ ᱜᱮ ᱱᱤᱛᱚᱜ ᱫᱚ ᱱᱚᱰᱮᱱᱟᱜ ᱟᱠᱚᱣᱟᱜ ᱫᱮᱥ ᱨᱮ ᱱᱚᱣᱟ ᱫᱷᱚᱨᱚᱢ ᱨᱮ ᱫᱮᱣᱟ ᱥᱮᱣᱟ ᱞᱟᱹᱜᱤᱫ ᱠᱚ ᱯᱩᱨᱳᱦᱤᱛ ᱠᱚ ᱵᱮᱱᱟᱣ ᱟᱠᱟᱱᱟ᱾ ᱩᱱᱠᱩ ᱜᱮ ᱱᱚᱰᱮ ᱴᱨᱮᱱᱤᱝ ᱠᱟᱛᱮ ᱠᱚ ᱦᱮᱡ ᱟᱠᱟᱱᱟ ᱟᱨ ᱩᱱᱠᱩ ᱫᱚ ᱟᱠᱚᱣᱟᱜ ᱡᱟᱦᱟᱸ ᱫᱷᱚᱨᱚᱢ ᱠᱟᱱᱟ ᱥᱮ ᱡᱟᱦᱟᱸ ᱱᱤᱭᱚᱢ ᱠᱟᱱᱟ, ᱚᱱᱟ ᱠᱚ ᱦᱚᱲ ᱠᱚ ᱛᱟᱞᱟ ᱨᱮᱠᱚ ᱥᱚᱫᱚᱨᱮᱫ ᱠᱟᱱᱟ ᱟᱨ ᱠᱚ ᱪᱮᱫ ᱟᱠᱚ ᱠᱟᱱᱟ᱾ ᱢᱮᱱᱠᱷᱟᱱ ᱱᱩᱠᱩ RSS ᱟᱨ ᱵᱟᱡᱽᱨᱟᱝ ᱫᱚᱞ ᱨᱮᱱ ᱦᱚᱲ, ᱱᱩᱠᱩ ᱵᱟᱹᱲᱤᱡ ᱦᱩᱫᱤᱥ, ᱱᱩᱠᱩ ᱫᱚ ᱥᱟᱭᱛᱟᱱᱟᱜ ᱠᱟᱹᱢᱤ ᱠᱚ ᱠᱟᱹᱢᱤᱭᱮᱫ ᱠᱟᱱᱟ᱾ ᱱᱩᱠᱩᱣᱟᱜ ᱢᱮᱱ ᱫᱚ ᱢᱮᱱᱟᱜᱼᱟ, ᱱᱚᱣᱟ ᱵᱷᱟᱨᱚᱛ ᱫᱤᱥᱚᱢ ᱫᱚ ᱦᱤᱱᱫᱩ ᱨᱟᱥᱴᱨ ᱵᱮᱱᱟᱣ ᱨᱮᱭᱟᱜ᱾ ᱟᱨ ᱱᱚᱣᱟ ᱫᱚ ᱵᱷᱟᱨᱚᱛ ᱫᱤᱥᱚᱢ ᱫᱚ ᱵᱚᱞᱮ ᱮᱠᱮᱱ ᱦᱤᱱᱫᱩ ᱫᱷᱚᱨᱚᱢ ᱜᱮ ᱪᱟᱞᱟᱜᱼᱟ ᱟᱨ ᱮᱴᱟᱜ ᱫᱷᱚᱨᱚᱢ ᱫᱚ ᱵᱟᱝ ᱪᱟᱞᱟᱜᱼᱟ᱾ ᱟᱫᱚ ᱚᱱᱟ ᱤᱭᱟᱹᱛᱮ ᱩᱱᱠᱩᱣᱟᱜ ᱱᱚᱡᱚᱨ ᱨᱮ ᱱᱚᱣᱟ ᱡᱟᱦᱟᱸ ᱠᱨᱤᱥᱪᱟᱱ ᱫᱷᱚᱨᱚᱢ ᱥᱮ ᱤᱥᱟᱹᱭ ᱫᱷᱚᱨᱚᱢ ᱠᱟᱱ, ᱱᱚᱣᱟ ᱫᱚ ᱩᱱᱠᱩᱣᱟᱜ ᱱᱚᱡᱚᱨ ᱨᱮ ᱢᱤᱫᱴᱮᱱ ᱵᱤᱫᱮᱥᱤ ᱫᱷᱚᱨᱚᱢ ᱢᱮᱱ ᱠᱟᱛᱮ ᱠᱚ ᱢᱮᱛᱟᱣᱟᱜ ᱠᱟᱱᱟ᱾ ᱚᱱᱟ ᱤᱭᱟᱹᱛᱮ ᱯᱟᱹᱦᱤᱞ ᱫᱚ ᱩᱱᱠᱩ ᱱᱚᱣᱟ ᱫᱷᱚᱨᱚᱢ ᱜᱮᱠᱚ ᱴᱟᱨᱜᱮᱴ ᱠᱟᱫᱟ᱾ ᱟᱨ ᱱᱚᱣᱟ ᱫᱷᱚᱨᱚᱢ ᱡᱟᱦᱟᱸᱭ ᱠᱚ ᱢᱟᱱᱟᱣᱮᱫ ᱠᱟᱱ, ᱩᱱᱠᱩ ᱦᱚᱲ ᱫᱚ ᱟᱹᱰᱤ ᱟᱸᱴ ᱠᱚ ᱠᱚᱥᱴᱚᱭᱮᱫ ᱠᱚᱣᱟ, ᱟᱹᱰᱤ ᱟᱸᱴ ᱠᱚ ᱫᱟᱞ ᱛᱚᱞᱮᱫ ᱠᱚᱣᱟ ᱟᱨ ᱟᱹᱰᱤ ᱟᱸᱴ ᱩᱱᱠᱩ ᱥᱟᱞᱟᱜ ᱱᱟᱦᱟᱪᱟᱨ ᱦᱩᱭᱩᱜ ᱠᱟᱱᱟ᱾ ᱢᱮᱱᱠᱷᱟᱱ ᱱᱩᱠᱩ ᱫᱚ ᱟᱹᱰᱤ ᱵᱟᱹᱲᱤᱡ ᱠᱚ ᱠᱟᱹᱢᱤᱭᱮᱫ ᱠᱟᱱᱟ᱾ ᱟᱫᱚ ᱱᱚᱝᱠᱟ ᱫᱚ ᱵᱟᱝ ᱠᱟᱹᱢᱤ ᱡᱟᱹᱨᱩᱲ ᱠᱟᱱᱟ, ᱪᱮᱫᱟᱜ ᱥᱮ ᱱᱚᱣᱟ ᱵᱷᱟᱨᱚᱛ ᱫᱤᱥᱚᱢ ᱨᱮ ᱟᱵᱚ ᱥᱟᱱᱟᱢ ᱢᱟᱹᱱᱢᱤ ᱠᱚ ᱢᱮᱱᱟᱜ ᱵᱚᱱᱟ᱾ ᱟᱨ ᱟᱵᱚ ᱢᱟᱹᱱᱢᱤ ᱫᱚ ᱱᱚᱰᱮ ᱦᱚᱠ ᱢᱮᱱᱟᱜ ᱛᱟᱵᱚᱱᱟ ᱥᱮ ᱚᱫᱷᱤᱠᱟᱨ ᱢᱮᱱᱟᱜ ᱛᱟᱵᱚᱱᱟ ᱥᱟᱱᱟᱢ ᱞᱮᱠᱟᱱᱟᱜ ᱫᱷᱚᱨᱚᱢ ᱢᱟᱱᱟᱣ ᱨᱮᱭᱟᱜ᱾ ᱢᱮᱱᱠᱷᱟᱱ ᱱᱩᱠᱩ RSS ᱟᱨ ᱵᱟᱡᱽᱨᱟᱝ ᱫᱚᱞ ᱨᱮᱱ ᱦᱚᱲ ᱱᱚᱣᱟ ᱠᱚ ᱱᱤᱛᱚᱜ ᱵᱟᱠᱚ ᱢᱟᱱᱟᱣ ᱵᱟᱛᱟᱣ ᱮᱫᱟ ᱟᱨ ᱯᱩᱨᱟᱹᱯᱩᱨᱤ ᱟᱠᱚᱣᱟᱜ ᱮᱠᱥᱮᱱ ᱢᱳᱰ ᱨᱮᱠᱚ ᱦᱮᱡ ᱟᱠᱟᱱᱟ᱾ ᱟᱨ ᱜᱚᱴᱟ ᱫᱤᱥᱚᱢ ᱨᱮᱱ ᱦᱚᱲ, ᱤᱥᱟᱹᱭ ᱦᱚᱲ ᱠᱚ ᱯᱟᱨᱮᱥᱟᱱᱮᱫ ᱠᱚᱣᱟ᱾ ᱡᱟᱦᱟᱸ ᱡᱟᱦᱟᱸ ᱮᱨᱤᱭᱟ ᱨᱮᱜᱮ ᱟᱵᱚ ᱵᱚᱱ ᱧᱮᱞ ᱠᱮᱭᱟ, ᱪᱷᱚᱛᱛᱤᱥᱜᱚᱲ ᱨᱮ ᱟᱹᱰᱤᱜᱟᱱ ᱱᱚᱝᱠᱟ ᱥᱳᱥᱟᱞ ᱢᱤᱰᱤᱭᱟ ᱨᱮ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱫᱚ ᱟᱵᱚᱨᱮᱱ ᱠᱨᱤᱥᱪᱟᱱ ᱵᱚᱭᱦᱟ ᱢᱤᱥᱨᱟ ᱠᱚ ᱛᱚᱞᱮᱫ ᱠᱚᱣᱟ ᱠᱚ, ᱫᱟᱞᱮᱫ ᱠᱚᱣᱟ ᱠᱚ, ᱟᱨ ᱩᱱᱠᱩ ᱚᱸᱰᱮ ᱠᱷᱚᱡ ᱠᱚ ᱟᱠᱚᱣᱟᱜ ᱚᱲᱟᱜ ᱠᱷᱚᱱ ᱠᱚ ᱞᱟᱜᱟᱭᱮᱫ ᱠᱚᱣᱟ᱾ ᱢᱮᱱᱠᱷᱟᱱ ᱱᱩᱠᱩ ᱱᱚᱝᱠᱟᱱ ᱦᱚᱠ ᱟᱨ ᱚᱫᱷᱤᱠᱟᱨ ᱚᱠᱚᱭ ᱮᱢ ᱟᱠᱟᱣᱟᱫ ᱠᱚᱣᱟ, ᱱᱚᱣᱟ ᱫᱚ ᱟᱵᱚ ᱵᱟᱵᱚᱱ ᱵᱩᱡᱽ ᱫᱟᱲᱮᱭᱟᱜ ᱠᱟᱱᱟ᱾ ᱪᱮᱫᱟᱜ ᱥᱮ ᱱᱤᱛᱚᱜ ᱱᱩᱠᱩ ᱱᱩᱱᱟᱹᱜ ᱵᱟᱹᱲᱤᱡ ᱠᱚ ᱠᱟᱹᱢᱤᱭᱮᱫ ᱠᱟᱱᱟ, ᱡᱮᱦᱮᱛᱩ ᱱᱚᱝᱠᱟ ᱫᱚ ᱢᱟᱱᱣᱟ ᱫᱚ ᱵᱟᱝ ᱠᱚ ᱠᱟᱹᱢᱤ ᱠᱮᱭᱟ᱾ ᱱᱩᱠᱩ ᱨᱮᱫᱚ ᱮᱠᱟᱞ ᱥᱟᱭᱛᱟᱱ ᱜᱮ ᱵᱚᱞᱚ ᱟᱠᱟᱱᱟ᱾ ᱱᱩᱠᱩᱣᱟᱜ ᱚᱱᱛᱚᱨ ᱡᱤᱣᱤ ᱥᱟᱱᱟᱢ ᱵᱚᱫᱚᱞ ᱪᱟᱵᱟ ᱟᱠᱟᱱ ᱛᱟᱠᱚᱣᱟ᱾ ᱱᱩᱠᱩ ᱨᱮ ᱮᱠᱮᱱ ᱪᱟᱯᱟᱲ ᱟᱠᱟᱱᱟᱭ ᱥᱟᱭᱛᱟᱱ, ᱟᱨ ᱩᱱᱤ ᱥᱟᱭᱛᱟᱱ ᱜᱮ ᱱᱩᱠᱩ ᱫᱚ ᱟᱹᱰᱤ ᱟᱸᱴᱮ ᱠᱚᱥᱴᱚᱭᱮᱫ ᱠᱚᱣᱟ᱾ ᱛᱚᱵᱮ ᱵᱚᱭᱦᱟ ᱠᱚ, ᱱᱩᱠᱩ ᱡᱟᱦᱟᱸᱭ ᱠᱚᱥᱴᱚ ᱠᱟᱱ ᱠᱚ, ᱱᱩᱠᱩ ᱫᱚ ᱩᱱᱠᱩ ᱠᱟᱱ ᱜᱮᱭᱟ ᱠᱚ ᱡᱟᱦᱟᱸᱭ ᱫᱚ ᱟᱯᱱᱮ ᱟᱯ ᱨᱮᱠᱚ ᱞᱟᱹᱭᱚᱜᱚᱜ ᱠᱟᱱ ᱦᱤᱱᱫᱩ ᱫᱷᱚᱨᱚᱢ ᱨᱮᱱ ᱠᱟᱱᱟᱞᱮ᱾ ᱢᱮᱱᱠᱷᱟᱱ ᱱᱩᱠᱩᱣᱟᱜ ᱫᱚ ᱪᱮᱫ ᱚᱫᱷᱤᱠᱟᱨ ᱢᱮᱱᱟᱜ ᱛᱟᱠᱚᱣᱟ ᱮᱴᱟᱜ ᱦᱚᱲ ᱯᱟᱨᱮᱥᱟᱱ ᱠᱚ ᱨᱮᱭᱟᱜ ᱫᱚ? ᱵᱟᱝ ᱫᱚ ᱠᱨᱤᱥᱪᱟᱱ ᱦᱚᱲ ᱡᱟᱦᱟᱸᱭ ᱠᱚ ᱯᱟᱨᱮᱥᱟᱱᱮᱫ ᱠᱚᱣᱟ, ᱵᱟᱝ ᱫᱚ ᱡᱟᱦᱟᱸᱭ ᱡᱟᱦᱟᱱᱟᱜ ᱠᱚ ᱢᱮᱛᱟᱣᱟᱠᱚ ᱠᱟᱱᱟ᱾ ᱫᱷᱚᱨᱚᱢ ᱵᱚᱫᱚᱞ ᱨᱮᱭᱟᱜ ᱟᱨᱳᱯ ᱞᱟᱜᱟᱣ ᱠᱟᱛᱮ ᱱᱩᱠᱩ ᱯᱩᱨᱟᱹ ᱠᱚ ᱠᱚᱥᱴᱚᱭᱮᱫ ᱠᱚᱣᱟ, ᱯᱩᱨᱟᱹ ᱠᱚ ᱫᱟᱞᱮᱫ ᱠᱚᱣᱟ᱾ ᱟᱫᱚ ᱱᱤᱛᱚᱜ ᱤᱥᱟᱹᱭ ᱵᱚᱭᱦᱟ ᱢᱤᱥᱨᱟ ᱟᱹᱰᱤ ᱢᱩᱥᱠᱤᱞ ᱦᱟᱞᱚᱛ ᱨᱮ ᱢᱮᱱᱟᱜ ᱠᱚᱣᱟ᱾ ᱛᱚ ᱚᱱᱟᱛᱤᱧ ᱢᱮᱱᱟ, ᱟᱵᱚ ᱵᱷᱟᱨᱚᱛ ᱫᱤᱥᱚᱢ ᱨᱮᱱ ᱛᱤᱱᱟᱹᱜ ᱠᱨᱤᱥᱪᱟᱱ ᱥᱳᱥᱟᱭᱴᱤ ᱨᱮᱱ ᱵᱚᱭᱦᱟ ᱢᱤᱥᱨᱟ ᱠᱚ ᱢᱮᱱᱟᱜ ᱯᱮᱭᱟ, ᱟᱯᱮ ᱥᱟᱱᱟᱢ ᱠᱚ ᱡᱩᱢᱤᱫᱚᱜ ᱯᱮ ᱟᱨ ᱢᱤᱫ ᱡᱩᱢᱤᱫ ᱠᱟᱛᱮ ᱟᱯᱮ ᱨᱮᱱ ᱥᱮ ᱢᱟᱱᱣᱟ ᱠᱚᱨᱮᱱ ᱤᱥᱚᱨ, ᱡᱟᱦᱟᱸᱭ ᱫᱚ ᱟᱵᱚ ᱢᱟᱱᱣ ᱡᱟᱹᱛᱤᱭᱮ ᱥᱤᱨᱡᱟᱹᱣ ᱟᱠᱟᱫ ᱵᱚᱱ, ᱩᱱᱤ ᱴᱷᱮᱱ ᱱᱮᱦᱚᱨ ᱟᱨ ᱠᱚᱭ ᱡᱚᱝ ᱛᱟᱵᱚᱱ ᱯᱮ᱾ ᱟᱨ ᱱᱚᱝᱠᱟ ᱞᱮᱠᱷᱟᱱ ᱠᱷᱟᱹᱴᱤ ᱜᱮ ᱯᱟᱹᱛᱭᱟᱹᱣ ᱥᱟᱞᱟᱜ ᱵᱚᱱ ᱠᱚᱭ ᱞᱮᱠᱷᱟᱱ ᱟᱵᱚ ᱫᱚ ᱚᱱᱟ ᱦᱟᱹᱥᱤ ᱠᱷᱩᱥᱤ ᱵᱚᱱ ᱧᱟᱢ ᱜᱮᱭᱟ᱾ ᱟᱨ ᱡᱟᱦᱟᱸᱭ ᱥᱟᱭᱛᱟᱱ ᱤᱥᱟᱹᱭ ᱦᱚᱲ ᱠᱚ ᱛᱟᱞᱟᱨᱮ ᱱᱚᱝᱠᱟ ᱵᱮᱵᱟᱹᱲᱤᱡ ᱮ ᱠᱟᱹᱢᱤᱭᱮᱫ ᱠᱟᱱ, ᱩᱱᱤ ᱫᱚ ᱠᱷᱟᱹᱴᱤ ᱜᱮ ᱵᱚᱥᱚᱜᱼᱟᱭ᱾ ᱟᱫᱚ ᱵᱚᱭᱦᱟ ᱢᱤᱥᱨᱟ ᱠᱚ, ᱱᱤᱛᱚᱜ ᱟᱵᱚ ᱵᱚᱱ ᱵᱟᱲᱟᱭ ᱜᱮᱭᱟ, ᱠᱨᱤᱥᱪᱟᱱ ᱥᱳᱥᱟᱭᱴᱤ ᱥᱮ ᱠᱨᱤᱥᱪᱟᱱ ᱫᱷᱚᱨᱚᱢ ᱢᱟᱱᱟᱣ ᱠᱚ ᱦᱚᱲ ᱵᱟᱨ ᱜᱨᱩᱯ ᱨᱮ ᱢᱮᱱᱟᱜ ᱠᱚ ᱛᱟᱵᱚᱱᱟ, ᱡᱟᱦᱟᱸ ᱫᱚ ᱦᱩᱭᱩᱜ ᱠᱟᱱ ᱢᱤᱫᱴᱮᱱ ᱫᱚ ᱨᱳᱢᱟᱱ ᱠᱮᱛᱷᱚᱞᱤᱠ ᱟᱨ ᱢᱤᱫᱴᱮᱱ ᱫᱚ ᱦᱩᱭᱩᱜ ᱠᱟᱱ ᱯᱨᱚᱴᱮᱥᱴᱮᱱᱴ᱾ ᱟᱫᱚ ᱱᱩᱠᱩ ᱟᱠᱚ ᱵᱟᱨ ᱫᱚᱞ ᱜᱨᱩᱯ ᱨᱮ ᱠᱟᱹᱦᱤ ᱠᱟᱹᱦᱤ ᱱᱚᱝᱠᱟ ᱧᱮᱞᱚᱜᱼᱟ, ᱵᱟᱱᱟᱨ ᱠᱚ ᱮᱯᱮᱨ ᱦᱮᱸᱰᱮᱡᱚᱜᱼᱟ, ᱵᱟᱝᱢᱟ ᱟᱞᱮᱭᱟᱜ ᱵᱮᱥᱟ ᱫᱷᱚᱨᱚᱢ, ᱩᱱᱠᱩ ᱠᱚ ᱢᱮᱱᱟ ᱟᱞᱮᱭᱟᱜ ᱵᱮᱥᱟ ᱫᱷᱚᱨᱚᱢ᱾ ᱢᱮᱱᱠᱷᱟᱱ ᱱᱚᱣᱟ ᱮᱯᱮᱨ ᱦᱮᱸᱰᱮᱡ ᱟᱨ ᱦᱤᱥᱠᱟᱹ ᱦᱟᱹᱞᱩᱝ, ᱛᱟᱯᱟᱢ ᱡᱷᱚᱜᱽᱲᱟ, ᱱᱚᱣᱟ ᱫᱚ ᱠᱨᱤᱥᱪᱟᱱ ᱥᱚᱢᱟᱡᱽ ᱨᱮ ᱥᱮ ᱠᱨᱤᱥᱪᱟᱱ ᱥᱳᱥᱟᱭᱴᱤ ᱥᱮ ᱵᱟᱭᱵᱮᱞ ᱠᱚᱨᱮ ᱫᱚ ᱵᱟᱹᱱᱩᱜ ᱟᱱᱟᱝ᱾ ᱱᱚᱝᱠᱟ ᱫᱚ ᱵᱟᱝ ᱪᱟᱞᱟᱜ ᱫᱚᱨᱠᱟᱨ᱾ ᱮᱱᱛᱮᱦᱚᱸ ᱱᱩᱠᱩ ᱢᱟᱱᱣᱟ ᱵᱟᱝ ᱠᱚ ᱵᱩᱡᱮᱫ ᱛᱮ ᱟᱯᱱᱟᱨ ᱟᱯᱱᱟᱨ ᱞᱟᱹᱴᱩ ᱢᱮᱱᱚᱜᱚᱜ ᱟᱠᱚ, ᱚᱱᱟᱛᱮ ᱟᱯᱟᱥ ᱨᱮ ᱱᱩᱠᱩ ᱵᱮᱱᱮ ᱵᱟᱹᱭᱨᱤ ᱜᱮ ᱦᱮᱱᱟᱜ ᱠᱚᱣᱟ᱾ ᱟᱫᱚ ᱱᱤᱛᱚᱜ ᱤᱧᱤᱧ ᱢᱮᱱᱟ, ᱱᱤᱛᱚᱜ ᱥᱤᱪᱩᱭᱮᱥᱚᱱ ᱵᱚᱦᱩᱛ ᱠᱷᱟᱨᱟᱯ ᱜᱮᱭᱟ᱾ ᱤᱥᱚᱨᱟᱜ ᱡᱟᱦᱟᱸ ᱦᱤᱡᱩᱜ ᱨᱮᱭᱟᱜ ᱨᱟᱡᱽ ᱠᱟᱱ, ᱤᱥᱚᱨᱟᱜ ᱨᱟᱡᱽ ᱨᱟᱡᱚᱥᱴᱤ ᱫᱚ ᱱᱤᱛᱚᱜ ᱦᱩᱭ ᱫᱟᱲᱮᱭᱟᱜᱼᱟ ᱥᱩᱨ ᱟᱠᱟᱱᱟ᱾ ᱪᱮᱫᱟᱜ ᱥᱮ ᱵᱟᱭᱵᱮᱞ ᱠᱚᱨᱮ ᱦᱚᱸ ᱚᱞ ᱦᱮᱱᱟᱜᱼᱟ ᱡᱮ ᱢᱮᱱᱛᱮ ᱚᱱᱛᱤᱢ ᱫᱤᱱ ᱡᱚᱠᱷᱚᱱ ᱦᱤᱡᱩᱜᱼᱟ, ᱢᱩᱪᱟᱹᱫ ᱫᱤᱱ ᱡᱚᱠᱷᱚᱱ ᱥᱮᱴᱮᱨᱚᱜᱼᱟ, ᱚᱱᱟ ᱞᱟᱦᱟ ᱨᱮᱫᱚ ᱟᱹᱰᱤᱜᱟᱱ ᱪᱤᱱᱦᱟᱹ ᱠᱚ ᱧᱮᱞ ᱧᱟᱢᱚᱜᱚᱜᱼᱟ᱾ ᱟᱨ ᱛᱤᱦᱤᱧ ᱟᱵᱚ ᱠᱚ ᱛᱟᱞᱟᱨᱮ ᱚᱱᱟ ᱠᱚ ᱪᱤᱱᱦᱟᱹ ᱜᱮ ᱧᱮᱞ ᱧᱟᱢᱚᱜᱚᱜ ᱠᱟᱱᱟ᱾ ᱟᱨ ᱚᱱᱟ ᱠᱚ ᱪᱤᱱᱦᱟᱹ ᱧᱮᱞ ᱧᱟᱢᱚᱜ ᱠᱟᱱ ᱤᱭᱟᱹᱛᱮ ᱟᱵᱚ ᱵᱷᱟᱨᱚᱛ ᱫᱤᱥᱚᱢ ᱨᱮᱱ ᱥᱮ ᱜᱚᱴᱟ ᱫᱩᱱᱤᱭᱟᱹ ᱨᱮᱱ ᱢᱟᱱᱣᱟ ᱠᱚ ᱟᱹᱰᱤ ᱢᱩᱥᱠᱤᱞ ᱦᱟᱞᱚᱛ ᱨᱮ ᱢᱮᱱᱟᱜ ᱠᱚᱣᱟ ᱱᱩᱠᱩ ᱠᱨᱤᱥᱪᱟᱱ ᱥᱳᱥᱟᱭᱴᱤ ᱨᱮᱱ ᱦᱚᱲ ᱠᱚᱫᱚ᱾ ᱟᱫᱚ ᱚᱱᱟᱛᱮ ᱱᱩᱠᱩ ᱥᱮ ᱟᱵᱚ ᱫᱚ ᱡᱟᱹᱨᱩᱲ ᱛᱟᱵᱚᱱᱟ ᱱᱤᱭᱟᱹ ᱠᱚ ᱚᱠᱛᱮ ᱨᱮ ᱥᱮ ᱱᱤᱭᱟᱹ ᱠᱚ ᱫᱤᱱ ᱨᱮ ᱟᱵᱚ ᱫᱚ ᱜᱟᱹᱦᱤᱨ ᱢᱚᱱᱮ ᱠᱟᱛᱮ ᱵᱤᱱᱛᱤ ᱟᱨ ᱜᱟᱹᱦᱤᱨ ᱢᱚᱱᱮᱛᱮ ᱟᱵᱚ ᱫᱚ ᱫᱮᱣᱟ ᱥᱮᱣᱟᱭ ᱦᱩᱭᱩᱜ ᱛᱟᱵᱚᱱᱟ᱾ ᱮᱱᱛᱮ ᱜᱟᱹᱦᱤᱨ ᱢᱚᱱᱮᱛᱮ ᱵᱟᱵᱚᱱ ᱫᱮᱣᱟ ᱥᱮᱣᱟ ᱞᱮᱠᱷᱟᱡ ᱥᱟᱭᱛᱟᱱ ᱟᱵᱚᱨᱮ ᱟᱴᱮᱠᱮᱫ ᱠᱟᱱᱟ ᱟᱨ ᱟᱵᱚ ᱫᱚ ᱱᱟᱥᱟᱜ ᱠᱟᱱᱟ ᱵᱚᱱ᱾ ᱱᱚᱝᱠᱟ ᱫᱚ ᱟᱫᱚ ᱟᱞᱚᱵᱚᱱ ᱠᱟᱹᱢᱤ ᱢᱟ᱾ ᱟᱵᱚ ᱵᱚᱱ ᱵᱟᱲᱟᱭ ᱜᱮᱭᱟ ᱥᱮ ᱵᱟᱭᱵᱮᱞ ᱨᱮ ᱚᱞ ᱢᱮᱱᱟᱜᱼᱟ, ᱡᱮᱦᱮᱛᱩ ᱟᱯᱮ ᱦᱟᱨ ᱥᱚᱢᱚᱭ ᱥᱟᱯᱲᱟᱣ ᱟᱠᱟᱱ ᱛᱟᱦᱮᱱ ᱯᱮ᱾ ᱟᱫᱚ ᱟᱵᱚ ᱫᱚ ᱱᱤᱛᱚᱜ ᱦᱟᱢᱮᱥᱟ ᱥᱟᱯᱲᱟᱣ ᱠᱚᱜ ᱛᱟᱦᱮᱱ ᱦᱩᱭᱩᱜ ᱛᱟᱵᱚᱱᱟ, ᱡᱮᱢᱚᱱ ᱟᱵᱚ ᱥᱟᱞᱟᱜ ᱡᱟᱦᱟᱱᱟᱜ ᱟᱠᱚᱴ ᱦᱤᱡᱩᱜ ᱥᱮ ᱟᱱᱟᱴ ᱦᱤᱡᱩᱜ, ᱩᱱ ᱚᱠᱛᱮ ᱚᱱᱟ ᱵᱚᱱ ᱡᱟᱸᱜᱮ ᱫᱟᱨᱟᱢ ᱫᱟᱲᱮᱭᱟᱜ᱾ ᱟᱫᱚ ᱱᱤᱛᱚᱜ ᱫᱚ ᱚᱱᱟ ᱥᱚᱢᱚᱭ ᱦᱮᱡ ᱟᱠᱟᱱᱟ, ᱱᱤᱛᱚᱜ ᱟᱹᱰᱤ ᱢᱩᱥᱠᱤᱞ ᱦᱟᱞᱚᱛ ᱨᱮᱵᱚᱱ ᱯᱟᱲᱟᱣ ᱟᱠᱟᱱᱟ ᱟᱵᱚ᱾ ᱟᱨ ᱚᱱᱟ ᱯᱟᱲᱟᱣ ᱚᱠᱛᱮ ᱨᱮᱜᱮ ᱟᱵᱚ ᱫᱚ ᱢᱚᱡᱽ ᱟᱨ ᱱᱟᱯᱟᱭ ᱛᱮ ᱛᱟᱦᱮᱱ ᱦᱩᱭᱩᱜᱼᱟ ᱟᱨ ᱫᱮᱣᱟ ᱥᱮᱣᱟᱭ ᱡᱟᱹᱨᱩᱲᱚᱜ ᱛᱟᱵᱚᱱᱟ᱾ ᱫᱤᱱᱟᱹᱢ ᱦᱤᱞᱳᱜ ᱵᱷᱟᱜᱮ ᱢᱚᱱᱛᱮ ᱫᱮᱣᱟ ᱥᱮᱣᱟᱭ, ᱤᱥᱚᱨ ᱫᱮᱣᱟ ᱥᱮᱣᱟᱣᱟᱭ, ᱢᱤᱫ ᱢᱚᱛ ᱛᱮ ᱫᱮᱣᱟ ᱥᱮᱣᱟᱣᱟᱭ, ᱱᱚᱝᱠᱟ ᱠᱟᱹᱢᱤ ᱦᱩᱭᱩᱜ ᱛᱟᱵᱚᱱᱟ᱾ ᱟᱫᱚ ᱜᱟᱛᱮ ᱠᱚ ᱟᱨ ᱵᱚᱭᱦᱟ ᱢᱤᱥᱨᱟ ᱠᱚ ᱛᱤᱧ, ᱫᱟᱭᱟ ᱠᱟᱛᱮ ᱛᱤᱱᱟᱹᱜ ᱤᱥᱚᱨ ᱨᱮ ᱯᱟᱹᱛᱭᱟᱹᱣ ᱢᱮᱱᱟᱜ ᱯᱮ, ᱛᱤᱱᱟᱹᱜ ᱦᱚᱲ ᱭᱮᱥᱩ ᱢᱟᱹᱥᱤ ᱨᱮᱯᱮ ᱯᱟᱹᱛᱭᱟᱹᱣ ᱟᱠᱟᱱ, ᱫᱟᱭᱟ ᱠᱟᱛᱮ ᱭᱮᱥᱩ ᱢᱟᱹᱥᱤ ᱴᱷᱮᱱ ᱠᱚᱭ ᱛᱟᱵᱚᱱ ᱯᱮ, ᱡᱮᱢᱚᱱ ᱟᱵᱚ ᱵᱷᱟᱨᱚᱛ ᱫᱤᱥᱚᱢ ᱨᱮ ᱱᱚᱝᱠᱟ ᱛᱟᱯᱟᱢ ᱟᱨ ᱡᱷᱟᱜᱽᱲᱟ ᱟᱞᱚ ᱦᱩᱭᱩᱜ, ᱡᱟᱦᱟᱸ ᱛᱟᱵ ᱛᱮ ᱟᱵᱚ ᱵᱷᱟᱨᱚᱛ ᱫᱤᱥᱚᱢ ᱨᱮᱱ ᱦᱚᱲ ᱠᱚ ᱢᱩᱥᱠᱤᱞ ᱨᱮᱵᱚᱱ ᱯᱟᱲᱟᱜ ᱟᱨ ᱥᱮ ᱟᱵᱚ ᱥᱚᱢᱟᱡᱽ ᱨᱮ, ᱟᱵᱚ ᱜᱷᱟᱨᱚᱸᱡᱽ ᱨᱮ ᱵᱟᱹᱲᱤᱡ ᱦᱩᱭ ᱫᱟᱲᱮᱭᱟᱜᱼᱟ᱾ ᱟᱫᱚ ᱜᱟᱛᱮ ᱠᱚ, ᱱᱚᱣᱟ ᱠᱚ ᱦᱩᱫᱤᱥ ᱵᱟᱲᱟ ᱠᱟᱛᱮ ᱜᱮ ᱟᱯᱮ ᱥᱟᱱᱟᱢ ᱠᱚᱴᱷᱮᱱ ᱱᱮᱦᱚᱨ ᱟᱨᱚᱡᱽ ᱢᱮᱱᱟᱜᱼᱟ ᱡᱮ ᱢᱮᱱᱛᱮ ᱵᱷᱟᱨᱚᱛ ᱫᱤᱥᱚᱢ ᱨᱮᱱ ᱥᱟᱱᱟᱢ ᱵᱚᱭᱦᱟ ᱢᱤᱥᱨᱟ ᱠᱚ ᱟᱯᱮ ᱟᱯᱱᱟᱨ ᱟᱯᱱᱟᱨ ᱜᱷᱟᱨᱚᱸᱡᱽ ᱨᱮ ᱠᱚᱭ ᱡᱚᱝ ᱫᱚᱦᱚᱭ ᱛᱟᱵᱚᱱ ᱯᱮ ᱥᱮ ᱠᱚᱭ ᱛᱟᱵᱚᱱ ᱯᱮ ᱜᱚᱴᱟ ᱫᱤᱥᱚᱢ ᱨᱮᱱ ᱢᱟᱱᱣᱟ ᱠᱚ ᱞᱟᱹᱜᱤᱫ ᱛᱮ᱾ ᱮᱱᱛᱮ ᱠᱤᱪᱷᱩ ᱠᱤᱪᱷᱩ ᱡᱟᱭᱜᱟ ᱢᱮᱱᱟᱜᱼᱟ ᱡᱟᱦᱟᱸ ᱨᱮᱫᱚ ᱤᱥᱟᱹᱭ ᱦᱚᱲ ᱟᱹᱰᱤ ᱠᱚ ᱠᱚᱥᱴᱚᱭᱮᱫ ᱠᱚᱣᱟ ᱟᱨ ᱟᱹᱰᱤ ᱠᱚ ᱫᱟᱞ ᱛᱚᱞᱮᱫ ᱠᱚᱣᱟ᱾ ᱚᱱᱟ ᱤᱭᱟᱹᱛᱮ ᱟᱯᱮ ᱥᱟᱱᱟᱢ ᱠᱚᱴᱷᱮᱱ ᱱᱮᱦᱚᱨ ᱢᱮᱱᱟᱜᱼᱟ, ᱟᱯᱮ ᱫᱟᱭᱟ ᱠᱟᱛᱮ ᱥᱟᱱᱟᱢ ᱦᱚᱲ ᱯᱮ ᱜᱚᱲᱚ ᱟᱠᱚᱣᱟ ᱟᱨ ᱢᱤᱫ ᱢᱚᱛ ᱛᱮ ᱜᱚᱲᱚ ᱜᱚᱯᱚᱲᱚ ᱠᱟᱛᱮ ᱱᱚᱣᱟ ᱵᱷᱟᱨᱚᱛ ᱫᱤᱥᱚᱢ ᱨᱮᱱ ᱥᱟᱱᱟᱢ ᱤᱥᱟᱹᱭ ᱵᱚᱭᱦᱟ ᱞᱟᱹᱜᱤᱫ ᱵᱚᱱ ᱠᱚᱭ ᱡᱚᱝ ᱢᱟ᱾ ᱟᱨ ᱠᱚᱭ ᱦᱚᱛᱮ ᱛᱮᱜᱮ ᱟᱵᱚ ᱫᱚ ᱨᱤᱦᱟᱭ ᱵᱚᱱ ᱧᱟᱢᱟ ᱟᱨ ᱟᱵᱚ ᱨᱟᱹᱥᱠᱟᱹ ᱨᱮᱵᱚᱱ ᱛᱟᱦᱮᱸ ᱫᱟᱲᱮᱭᱟᱜᱼᱟ᱾ ᱟᱫᱚ ᱜᱟᱛᱮ ᱠᱚ, ᱥᱟᱹᱨᱤᱜᱮ ᱛᱮᱦᱮᱧ ᱫᱚ ᱟᱹᱰᱤ ᱢᱩᱥᱠᱤᱞ ᱦᱟᱞᱚᱛ ᱨᱮ ᱢᱮᱱᱟᱜ ᱵᱚᱱᱟ᱾ ᱚᱱᱟ ᱤᱭᱟᱹ ᱛᱮᱜᱮ ᱤᱧ ᱱᱚᱣᱟ ᱵᱷᱤᱰᱤᱭᱳ ᱛᱤᱧ ᱦᱚᱛᱮ ᱛᱤᱧ ᱵᱟᱰᱟᱭ ᱦᱚᱪᱚᱭᱮᱫ ᱵᱚᱱᱟ ᱡᱮ ᱢᱮᱱᱛᱮ ᱟᱵᱚ ᱛᱤᱱᱟᱹᱜ ᱦᱚᱲ ᱭᱤᱥᱩ ᱢᱟᱹᱥᱤ ᱵᱚᱱ ᱯᱟᱸᱡᱟᱣ ᱟᱠᱟᱫᱮ, ᱩᱱᱠᱩ ᱥᱟᱱᱟᱢ ᱦᱚᱲ ᱴᱷᱮᱱ ᱤᱧᱟᱹᱜ ᱱᱮᱦᱚᱨ ᱢᱮᱱᱟᱜᱼᱟ ᱡᱮ ᱢᱮᱱᱛᱮ ᱟᱯᱮ ᱡᱟᱦᱟᱸ ᱛᱤᱱ ᱨᱮᱜᱮ ᱤᱥᱚᱨ ᱯᱮ ᱫᱮᱣᱟ ᱥᱮᱵᱟᱣᱟᱭ ᱠᱟᱱ, ᱚᱸᱰᱮ ᱟᱯᱮ ᱯᱮ ᱠᱚᱭ ᱡᱚᱝ ᱛᱟᱵᱚᱱ ᱢᱟ, ᱡᱮᱢᱚᱱ ᱜᱚᱴᱟ ᱵᱷᱟᱨᱚᱛ ᱫᱤᱥᱚᱢ ᱨᱮᱱ ᱦᱚᱲ ᱢᱤᱫ ᱢᱚᱛ ᱨᱮᱠᱚ ᱛᱟᱦᱮᱱᱚᱜ ᱢᱟ ᱥᱮ ᱢᱤᱫ ᱥᱚᱢᱮᱱ ᱨᱮᱠᱚ ᱛᱟᱦᱮᱱᱚᱜ ᱢᱟ᱾ ᱟᱨ ᱱᱚᱝᱠᱟᱛᱮ ᱟᱵᱚᱣᱟᱜ ᱛᱤᱱᱟᱹᱜ ᱢᱩᱥᱠᱤᱞᱟᱜ ᱢᱮᱱᱟᱜᱼᱟ, ᱚᱱᱟ ᱫᱚ ᱟᱵᱚ ᱛᱮᱜᱮ ᱵᱚᱱ ᱪᱟᱵᱟ ᱫᱟᱲᱮᱭᱟᱜᱼᱟ᱾ ᱟᱨ ᱡᱩᱫᱤ ᱟᱵᱚ ᱡᱩᱢᱤᱫ ᱵᱟᱵᱚᱱ ᱛᱟᱦᱮᱱᱟ, ᱢᱮᱥᱟᱞ ᱵᱟᱵᱚᱱ ᱛᱟᱦᱮᱱᱟ, ᱛᱚᱵᱮ ᱟᱵᱚᱣᱟᱜ ᱡᱤᱭᱚᱱ ᱨᱮ ᱟᱹᱰᱤ ᱢᱟᱨᱟᱝ ᱜᱷᱚᱴᱚᱱᱟ ᱦᱩᱭ ᱫᱟᱲᱮᱭᱟᱜᱼᱟ ᱥᱮ ᱟᱹᱰᱤ ᱢᱟᱨᱟᱝ ᱢᱩᱥᱠᱤᱞᱟᱜ ᱯᱟᱭᱫᱟ ᱦᱩᱭ ᱫᱟᱲᱮᱭᱟᱜᱼᱟ᱾ ᱟᱫᱚ ᱵᱚᱭᱦᱟ ᱢᱤᱥᱨᱟ ᱠᱚ ᱛᱤᱧ, ᱫᱟᱭᱟ ᱠᱟᱛᱮ ᱟᱯᱮ ᱥᱟᱱᱟᱢ ᱦᱚᱲ ᱴᱷᱮᱱ ᱤᱧᱟᱹᱜ ᱱᱮᱦᱚᱨ ᱢᱮᱱᱟᱜᱼᱟ, ᱟᱯᱮ ᱫᱤᱱᱟᱹᱢ ᱦᱤᱞᱳᱜ ᱵᱤᱱᱛᱤ ᱨᱮ ᱱᱚᱣᱟ ᱠᱚ ᱠᱟᱛᱷᱟ ᱧᱩᱢ ᱛᱤᱭᱟᱹᱜ ᱛᱟᱵᱚᱱ ᱯᱮ ᱡᱮ ᱵᱷᱟᱨᱚᱛ ᱨᱮ ᱥᱟᱱᱛᱤ ᱦᱩᱭᱩᱜ ᱢᱟ, ᱥᱩᱞᱩᱠ ᱛᱮ ᱢᱟᱱᱣᱟ ᱠᱚ ᱡᱤᱣᱮᱫ ᱠᱚ ᱛᱟᱦᱮᱱᱚᱜ ᱢᱟ᱾ ᱱᱚᱣᱟ ᱜᱮ ᱤᱧᱟᱹᱜ ᱢᱤᱫᱴᱮᱱ ᱟᱯᱮ ᱠᱚᱴᱷᱮᱱ ᱟᱨᱚᱡᱽ ᱢᱮᱱᱟᱜ ᱛᱤᱧᱟᱹ᱾ ᱟᱨ ᱱᱚᱣᱟ ᱟᱨᱚᱡᱽ ᱥᱟᱹᱨᱤᱜᱮ ᱟᱯᱮ ᱟᱸᱡᱚᱢ ᱛᱤᱧ ᱯᱮ ᱟᱨ ᱟᱯᱮ ᱟᱸᱡᱚᱢ ᱜᱮᱭᱟ᱾ ᱟᱥᱚᱜ ᱠᱟᱹᱱᱟᱹᱧ ᱥᱮ ᱤᱧᱟᱹᱜ ᱯᱟᱹᱛᱭᱟᱹᱣ ᱢᱮᱱᱟᱜᱼᱟ ᱡᱮ ᱢᱮᱱᱛᱮ ᱟᱯᱮ ᱡᱟᱹᱨᱩᱲ ᱯᱮ ᱟᱸᱡᱚᱢ ᱛᱤᱧᱟᱹ᱾ ᱟᱫᱚ ᱛᱤᱦᱤᱧ ᱟᱵᱚ ᱡᱟᱦᱟᱸ ᱠᱟᱛᱷᱟ ᱵᱚᱱ ᱜᱟᱞᱢᱟᱨᱟᱜ ᱠᱟᱱ ᱜᱟᱛᱮ ᱠᱚ, ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱ ᱜᱮᱭᱟ᱾ ᱟᱨ ᱱᱚᱣᱟ ᱫᱩᱠ ᱨᱮᱭᱟᱜ ᱠᱟᱛᱷᱟ ᱤᱭᱟᱹ ᱛᱮᱜᱮ ᱟᱵᱚ ᱫᱚ ᱢᱩᱥᱠᱤᱞ ᱨᱮᱵᱚᱱ ᱯᱟᱲᱟᱜ ᱠᱟᱱᱟ᱾ ᱛᱚᱵᱮ ᱜᱟᱛᱮ ᱠᱚ, ᱢᱟ ᱛᱚᱵᱮ ᱛᱮᱦᱮᱧᱟᱜ ᱚᱠᱟ ᱵᱷᱤᱰᱤᱭᱳ ᱛᱟᱦᱮᱸ ᱞᱮᱱ ᱛᱟᱵᱚᱱ, ᱚᱱᱟ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱥᱟᱱᱟᱢ ᱠᱚᱜᱮ ᱤᱧ ᱴᱷᱮᱱ ᱠᱷᱚᱱ ᱡᱚᱦᱟᱨ᱾